ᱦᱟᱦᱟᱲᱟ ᱜᱮᱭᱟ ᱱᱚᱣᱟ ᱫᱷᱟᱹᱨᱛᱤ ᱯᱩᱨᱤ, ᱦᱟᱦᱟᱲᱟ ᱜᱮᱭᱟ ᱱᱚᱣᱟ ᱢᱟᱹᱱᱢᱤ ᱡᱤᱵᱚᱱ᱾ ᱱᱚᱣᱟ ᱢᱟᱹᱱᱢᱤ ᱡᱤᱵᱚᱱ ᱨᱮᱫᱚ ᱥᱩᱠ ᱢᱮᱱᱟᱜ ᱠᱷᱟᱱ ᱫᱩᱠ ᱦᱚᱸ ᱢᱮᱱᱟᱜ ᱜᱮᱭᱟ, ᱫᱩᱠ ᱢᱮᱱᱟᱜ ᱠᱷᱟᱱ ᱥᱩᱠ ᱦᱚᱸ ᱢᱮᱱᱟᱜ ᱜᱮᱭᱟ᱾ ᱱᱚᱣᱟ ᱢᱟᱹᱱᱢᱤ ᱡᱤᱵᱚᱱ ᱨᱮ ᱵᱟᱢ ᱠᱟᱹᱢᱤ ᱞᱮᱠᱷᱟᱱ ᱡᱚᱢᱟᱜ ᱮᱢ ᱧᱟᱢᱟ ᱚᱠᱟᱨᱮ? ᱟᱨ ᱡᱚᱢᱟᱢ ᱪᱤᱠᱟᱹᱛᱮ? ᱚᱱᱟᱛᱮ ᱱᱚᱣᱟ ᱚᱫᱟᱲᱮ ᱵᱮᱲᱟ ᱨᱮ ᱠᱟᱹᱢᱤ ᱛᱮᱜᱮ ᱦᱩᱭᱩᱜ ᱠᱟᱱᱟ᱾ ᱮ ᱜᱚᱲᱚᱢᱤᱧ ᱠᱩᱲᱤ ᱡᱷᱟᱨᱱᱟ, ᱟᱨᱮ ᱫᱮᱞᱟ ᱥᱮ ᱫᱮᱞᱟ ᱦᱮᱡ ᱞᱮᱱ ᱢᱮ᱾ ᱩᱱᱤ ᱫᱚᱢ ᱪᱤᱠᱟᱹᱭᱮᱭᱟ? ᱩᱱᱤ ᱵᱟᱠᱷᱟᱱ ᱪᱮᱫ ᱟᱢᱟᱜ ᱡᱚᱢ ᱫᱟᱠᱟ ᱵᱟᱝ ᱦᱚᱡᱚᱜ ᱠᱟᱱᱟ? ᱮ ᱡᱤᱛᱞᱤ, ᱟᱢ ᱢᱟ ᱵᱤᱥᱞᱟᱹᱣ ᱰᱷᱚᱸᱴ ᱞᱮᱠᱟᱢ ᱨᱟᱹᱜᱤᱜ ᱠᱟᱱ ᱫᱚ᱾ ᱟᱨᱮ ᱪᱮᱫ ᱪᱤᱠᱟᱹᱭ ᱠᱟᱱᱟ ᱞᱟᱹᱭ ᱢᱮ? ᱟᱢ ᱜᱮ ᱪᱮᱫ ᱦᱚᱸ ᱵᱟᱢ ᱢᱮᱛᱟᱭ ᱠᱟᱱᱛᱮ ᱢᱚᱱ ᱠᱩᱥᱤ ᱜᱚᱴᱟ ᱟᱹᱛᱷᱟᱹᱲᱤ ᱫᱟᱬᱟᱱ ᱠᱟᱱᱟ᱾ ᱯᱮ ᱯᱷᱳᱱ ᱢᱟ ᱦᱩᱭᱱᱟ, ᱩᱱᱤ ᱫᱚ ᱚᱲᱟᱜ ᱨᱮᱜᱮ ᱵᱟᱹᱱᱩᱜ ᱮᱭᱟ᱾ ᱮᱱᱦᱚᱸ ᱡᱤᱛᱞᱤ, ᱤᱧᱤᱡ ᱜᱚᱲᱚᱢᱤᱧ ᱠᱩᱲᱤ ᱫᱚ ᱛᱟᱸᱵᱟ ᱛᱩᱨᱥᱤ ᱠᱷᱚᱱ ᱫᱚ ᱛᱤᱥ ᱨᱮᱦᱚᱸ ᱵᱟᱭ ᱚᱱᱮᱨᱚᱲᱚᱜᱼᱟ᱾ ᱚᱠᱟ ᱦᱤᱞᱳᱜ ᱤᱧ ᱧᱮᱞᱮᱭᱟ, ᱩᱱ ᱦᱤᱞᱳᱜ ᱫᱚ ᱟᱡᱟᱜ ᱵᱟᱱᱟᱨ ᱡᱟᱸᱜᱟᱧ ᱠᱷᱟᱹᱰᱭᱟᱹᱜ ᱛᱚᱯᱟᱜ ᱜᱤᱰᱤ ᱠᱟᱜ ᱛᱟᱭᱟ᱾ ᱟᱢ ᱫᱚᱠᱚᱢ ᱵᱷᱤᱞᱠᱤ ᱠᱟᱱᱟᱢ, ᱯᱷᱮᱱᱟᱣ ᱠᱟᱱᱟᱢ᱾ ᱥᱟᱹᱨᱤ ᱠᱟᱛᱷᱟ ᱫᱚ ᱱᱚᱣᱟ ᱠᱟᱱᱟ, ᱱᱩᱭ ᱫᱚ ᱤᱧ ᱞᱚᱝᱲᱟ ᱦᱚᱸ ᱵᱟᱝ᱾ ᱟᱢᱟᱜ ᱚᱲᱟᱜ ᱨᱮ ᱥᱮᱸᱜᱮᱞ ᱡᱩᱞᱩᱜ ᱠᱟᱱᱟ, ᱫᱤᱥᱚᱢ ᱦᱚᱲ ᱠᱚ ᱧᱮᱞᱮᱜᱼᱟ᱾ ᱟᱢᱟᱜ ᱚᱲᱟᱜ ᱨᱮ ᱦᱟᱹᱛᱤ ᱵᱚᱞᱚᱱ ᱠᱟᱱᱟ, ᱟᱢ ᱫᱚ ᱵᱟᱰᱟᱭ ᱜᱮ ᱵᱟᱝ᱾ ᱚᱱᱟ ᱛᱮᱠᱚ ᱢᱮᱱᱟ, ᱠᱷᱟᱰᱮ ᱚᱲᱟᱜ ᱨᱮ ᱦᱟᱹᱛᱤ ᱵᱚᱞᱚᱭᱮᱱᱟ, ᱢᱟᱹᱞᱩᱢ ᱜᱮ ᱵᱟᱝ᱾ ᱡᱷᱟᱨᱱᱟ, ᱢᱟᱥᱮ ᱞᱟᱹᱭ ᱢᱮ, ᱱᱚᱣᱟ ᱟᱞᱮ ᱵᱩᱨᱩ ᱫᱤᱥᱚᱢ ᱨᱮᱱᱟᱜ ᱦᱚᱭ ᱦᱤᱸᱥᱤᱫ ᱫᱚ ᱚᱠᱟ ᱞᱮᱠᱟ? ᱵᱟᱢ ᱧᱮᱞᱮᱜᱼᱟ, ᱫᱷᱤᱨᱤ ᱫᱟᱨᱮ ᱱᱟᱹᱲᱤ ᱛᱮ ᱜᱚᱴᱟ ᱥᱟᱡᱟᱣ ᱟᱠᱟᱱᱟ᱾ ᱥᱟᱹᱨᱤᱜᱮ ᱥᱟᱹᱜᱩᱱ, ᱦᱤᱸᱥᱤᱫ ᱦᱤᱸᱥᱤᱫ ᱮ ᱦᱚᱭᱮᱜᱼᱟ᱾ ᱱᱚᱛᱮ ᱪᱮᱬᱮ ᱪᱤᱯᱨᱩᱫ ᱠᱚᱣᱟᱜ ᱨᱟᱜ ᱟᱲᱟᱝ ᱟᱹᱰᱤ ᱪᱮᱦᱨᱟ ᱵᱩᱡᱷᱟᱹᱜ ᱠᱟᱱᱟ᱾ ᱢᱚᱱᱮ ᱛᱤᱧ ᱢᱮᱱ ᱜᱚᱫᱮᱜᱼᱟ, ᱟᱢ ᱴᱷᱮᱱᱤᱧ ᱡᱟᱶᱟᱭ ᱞᱮᱱᱠᱷᱟᱱ ᱦᱩᱱᱟᱹᱝ ᱴᱷᱤᱞᱤ ᱦᱮᱨᱢᱮᱫ ᱠᱟᱛᱮ ᱰᱟᱹᱰᱤ ᱡᱷᱟᱨᱱᱟ ᱫᱟᱜ ᱞᱩᱧ ᱦᱮᱡ ᱠᱚᱜᱼᱟ᱾ ᱥᱟᱹᱜᱩᱱ ᱛᱟᱺᱜᱤ ᱢᱮ ᱡᱷᱟᱨᱱᱟ, ᱚᱠᱛᱚ ᱛᱟᱲᱟᱜ ᱨᱮ ᱛᱟᱦᱮᱱ ᱢᱮ᱾ ᱵᱩᱨᱩ ᱠᱚᱪᱟ ᱚᱲᱟᱜ ᱛᱟᱞᱮ ᱚᱰᱚᱠ ᱵᱚᱞᱚᱱ ᱞᱟᱹᱜᱤᱫ ᱫᱟᱣ ᱫᱩᱧ ᱮᱢᱟᱢ ᱜᱮᱭᱟ᱾ ᱟᱢ ᱠᱷᱟᱹᱛᱤᱨ ᱨᱟᱹᱥᱠᱟᱹ ᱢᱚᱱᱮ ᱛᱤᱧ ᱪᱮᱦᱮᱞ ᱪᱮᱯᱮᱞᱚᱜ ᱠᱟᱱᱟ ᱥᱟᱹᱜᱩᱱ᱾ ᱢᱤᱫᱴᱟᱝ ᱰᱟᱹᱨ ᱞᱟᱝ ᱟᱫ ᱟᱠᱟᱱᱟ᱾ ᱟᱢ ᱡᱩᱫᱤᱢ ᱩᱰᱟᱹᱣ ᱵᱟᱹᱜᱤᱧᱟ, ᱱᱩᱭ ᱠᱩᱠᱩ ᱰᱩᱵᱩᱨ ᱢᱟᱞᱟ ᱯᱚᱛᱟᱢ ᱟᱢ ᱵᱟᱝᱠᱷᱟᱱ ᱟᱥᱨᱟ ᱫᱚᱭ ᱧᱟᱢᱟ ᱚᱠᱚᱭ ᱦᱤᱞᱟᱹ ᱨᱮ? ᱢᱟᱨᱟᱝ ᱵᱩᱨᱩ ᱦᱤᱨᱞᱟᱹ, ᱡᱟᱦᱮᱨ ᱟᱭᱳᱣᱟᱜ ᱛᱷᱩᱢ, ᱦᱚᱨᱟᱥᱤ ᱨᱤᱧ ᱥᱤᱸᱫᱩᱨᱟᱢᱟ, ᱟᱥᱟ ᱛᱟᱢᱤᱧ ᱯᱩᱨᱟᱹᱣ ᱛᱟᱢᱟ᱾ ᱥᱟᱹᱠᱷᱤ ᱛᱟᱦᱮᱸᱭᱮᱱᱟᱭ ᱡᱷᱟᱨᱱᱟ, ᱥᱮᱨᱢᱟ ᱨᱤᱱᱤᱡ ᱱᱩᱭ ᱪᱚᱴ ᱪᱟᱸᱫᱚ᱾ ᱡᱷᱟᱨᱱᱟ, ᱥᱟᱺᱜᱤᱧ ᱵᱩᱨᱩ ᱨᱮ ᱵᱮᱲᱟ ᱦᱚᱸ ᱦᱟᱹᱥᱩᱨᱚᱜ ᱠᱟᱱᱟ᱾ ᱥᱮᱱ ᱥᱮᱱ ᱛᱮᱢ ᱟᱹᱭᱩᱵ ᱞᱮᱱᱠᱷᱟᱱ ᱤᱧ ᱠᱷᱟᱹᱛᱤᱨ ᱚᱲᱟᱜ ᱨᱮᱠᱚ ᱮᱜᱮᱨ ᱢᱮᱭᱟ᱾ ᱫᱩ, ᱛᱮᱦᱮᱧ ᱫᱚ ᱠᱩᱥᱤ ᱢᱚᱱᱮ ᱛᱮ ᱨᱩᱣᱟᱹᱲ ᱜᱚᱫᱚᱜ ᱢᱮ᱾ ᱥᱟᱹᱜᱩᱱ, ᱪᱮᱫᱟᱜ ᱪᱚ ᱟᱢ ᱴᱷᱮᱱ ᱠᱷᱚᱱ ᱥᱟᱦᱟᱜ ᱜᱮᱛᱚ ᱵᱟᱝ ᱥᱟᱱᱟᱧ ᱠᱟᱱᱟ᱾ ᱫᱩᱞᱟᱹᱲ ᱨᱮᱫᱚ ᱡᱷᱟᱨᱱᱟ ᱱᱚᱝᱠᱟ ᱫᱚ ᱵᱩᱡᱷᱟᱹᱜ ᱜᱮᱭᱟ᱾ ᱟᱨ ᱢᱤᱫ ᱫᱷᱟᱣ ᱧᱟᱯᱟᱢ ᱞᱮᱱᱠᱷᱟᱱ ᱫᱩᱞᱟᱹᱲᱤᱭᱟᱹ ᱴᱷᱮᱱ ᱠᱷᱚᱱ ᱨᱩᱣᱟᱹᱲ ᱫᱚ ᱵᱟᱝ ᱥᱟᱱᱟ ᱜᱮᱭᱟ᱾ ᱟᱨᱮ, ᱜᱟᱯᱟ ᱯᱚᱨᱮ ᱞᱟᱝ ᱧᱟᱯᱟᱢᱟ᱾ ᱟᱨᱮᱢ ᱫᱩᱠᱩᱜ ᱠᱟᱱᱟ ᱪᱮᱫᱟᱜ? ᱥᱟᱹᱜᱩᱱ, ᱢᱟ ᱛᱚᱵᱮ ᱤᱱᱠᱟᱹ ᱜᱮ᱾ ᱡᱷᱟᱨᱱᱟ, ᱟᱫᱚ ᱢᱤᱫᱴᱟᱝ ᱜᱟᱱ ᱪᱚᱜ ᱦᱚᱸ ᱵᱟᱢ ᱮᱢ ᱦᱚᱴᱚᱣᱟᱹᱧᱟ? ᱪᱮᱫᱟᱜ ᱵᱟᱝᱟ? ᱚᱱᱟ ᱢᱟ ᱤᱧᱟᱹᱜ ᱦᱚᱸᱛᱚ ᱟᱸᱥ ᱠᱟᱱᱟ᱾ ᱫᱮᱞᱟ᱾ ᱚ, ᱚᱱᱟ ᱠᱷᱟᱹᱛᱤᱨ ᱜᱮ ᱛᱚᱵᱮ ᱡᱚᱦᱚᱱᱤᱧ ᱠᱩᱞ ᱫᱚ ᱫᱤᱱᱟᱹᱢ ᱦᱤᱞᱳᱜ ᱦᱚᱲ ᱵᱮᱲᱟ ᱧᱤᱫᱟᱹ ᱪᱟᱞᱟᱜ ᱠᱟᱱᱟ᱾ ᱪᱟᱞᱟᱜ ᱢᱮ ᱵᱤᱴᱤ, ᱛᱮᱦᱮᱧ ᱫᱚ ᱟᱢᱟᱜ ᱠᱟᱛᱷᱟᱧ ᱵᱤᱪᱟᱹᱨᱟ᱾ ᱡᱟᱦᱟᱸᱭ ᱠᱩᱲᱤ ᱥᱟᱞᱟᱜ ᱯᱩᱭᱞᱩᱧ ᱧᱮᱯᱮᱞ ᱞᱮᱱᱟ, ᱯᱩᱭᱞᱩᱧ ᱨᱚᱯᱚᱲ ᱞᱮᱱᱟ, ᱩᱱᱤ ᱠᱩᱲᱤ ᱜᱮᱛᱚ ᱤᱧᱟᱹᱜ ᱚᱱᱛᱚᱨ ᱚᱲᱟᱜ ᱨᱮ ᱵᱟᱥᱟ ᱠᱟᱛᱮᱫ ᱢᱮᱱᱟᱭᱟ᱾ ᱥᱟᱹᱨᱤᱜᱮ ᱜᱚᱞᱟ ᱵᱟᱦᱟ ᱦᱚᱸᱞᱤᱧ ᱮᱯᱮᱢ ᱞᱮᱱᱟ, ᱞᱩᱴᱤ ᱞᱩᱴᱤ ᱪᱮᱨᱮᱡ ᱠᱟᱛᱮ᱾ ᱫᱩᱞᱟᱹᱲ ᱦᱚᱸᱞᱤᱧ ᱥᱟᱹᱨᱤ ᱞᱮᱜᱼᱟ, ᱩᱱᱤ ᱯᱟᱞᱮ ᱛᱟᱭᱚᱢ ᱛᱮᱫᱚ ᱫᱷᱳᱠᱟᱭ ᱮᱢᱟᱹᱧᱟ᱾ ᱛᱤᱥ ᱨᱮᱦᱚᱸ ᱵᱟᱝᱟ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱢᱟᱥᱮ ᱞᱟᱹᱭ ᱢᱮ ᱛᱟᱨᱟᱥ, ᱛᱤᱱᱟᱹᱜ ᱮᱢ ᱥᱤᱵᱤᱞᱟᱹᱧᱟ ᱟᱨ ᱛᱤᱱᱟᱹᱜ ᱮᱢ ᱠᱩᱥᱤᱭᱟᱹᱧᱟ? ᱦᱟᱱᱮ ᱠᱚᱭᱚᱜ ᱢᱮ ᱚᱜᱚᱢ ᱫᱚᱨᱭᱟ᱾ ᱚᱜᱚᱢ ᱫᱚᱨᱭᱟ ᱫᱟᱜ ᱛᱤᱱᱟᱹᱜ ᱰᱷᱮᱨᱟ, ᱟᱢ ᱫᱚ ᱩᱱᱟᱹᱧ ᱠᱩᱥᱤᱭᱟᱢᱟ᱾ ᱟᱨ ᱥᱮᱨᱢᱟ ᱨᱮ ᱡᱩᱞᱩᱜ ᱤᱯᱤᱞ ᱫᱚ ᱩᱱᱟᱹᱜ ᱠᱚ ᱥᱟᱸᱜᱮᱭᱟ ᱥᱮ ᱵᱟᱝᱟ, ᱟᱢ ᱫᱚ ᱩᱱᱟᱹᱧ ᱥᱤᱵᱤᱞᱟᱢᱟ ᱡᱷᱟᱨᱱᱟ᱾ ᱠᱚᱲᱟ ᱦᱚᱯᱚᱱ ᱫᱚ ᱚᱱᱠᱟ ᱜᱮᱠᱚ ᱢᱮᱱᱟ, ᱵᱟᱦᱟ ᱨᱮ ᱵᱷᱟᱣᱟᱨ ᱡᱮᱢᱚᱱ ᱨᱟᱥᱟ ᱪᱮᱯᱮᱡ ᱠᱟᱛᱮ ᱩᱰᱟᱹᱣ ᱡᱚᱝᱟ, ᱚᱱᱠᱟ ᱜᱮ ᱟᱯᱮ ᱠᱚᱲᱟ ᱦᱚᱯᱚᱱ ᱦᱚᱸ ᱮᱴᱟᱜ ᱨᱮᱯᱮ ᱢᱟᱹᱰᱣᱟᱹ ᱡᱚᱝᱟ᱾ ᱟᱯᱮ ᱠᱩᱲᱤ ᱦᱚᱯᱚᱱᱟᱜ ᱩᱭᱦᱟᱹᱨ ᱜᱮ ᱩᱱᱟᱹᱜᱟ ᱡᱷᱟᱨᱱᱟ, ᱥᱮᱛᱟᱜ ᱠᱷᱚᱱᱟᱜ ᱥᱤᱸᱜᱟᱹᱲ ᱫᱷᱟᱹᱵᱤᱡ ᱥᱤᱵᱤᱞ ᱫᱩᱞᱟᱹᱲ ᱪᱟᱞᱟᱯᱮ ᱨᱮᱦᱚᱸ ᱫᱩᱞᱟᱹᱲ ᱪᱮᱛᱟᱱ ᱨᱮ ᱯᱟᱹᱛᱭᱟᱹᱣ ᱜᱮ ᱵᱟᱯᱮ ᱫᱚᱦᱚᱭᱟ᱾ ᱥᱟᱹᱨᱤᱜᱮ ᱡᱷᱟᱨᱱᱟ, ᱟᱢ ᱫᱚ ᱚᱛ ᱢᱩᱪᱟᱹᱫ ᱥᱮᱨᱢᱟ ᱢᱩᱪᱟᱹᱫ ᱤᱧ ᱥᱤᱵᱤᱞᱟᱢᱟ᱾ ᱥᱟᱹᱨᱤ ᱥᱟᱹᱨᱤ ᱢᱮᱱᱮᱫᱼᱟ ᱛᱚ? ᱮᱠᱫᱚᱢ ᱯᱩᱨᱟᱹᱯᱩᱨᱤ ᱨᱤᱭᱮᱞᱤ ᱥᱟᱹᱨᱤ᱾ ᱛᱟᱨᱟᱥ, ᱪᱚᱞᱚ ᱛᱮᱦᱮᱧ ᱫᱚ ᱯᱟᱨᱠ ᱫᱟᱬᱟᱱ ᱞᱟᱝ ᱪᱟᱞᱟᱜᱼᱟ᱾ ᱠᱩᱥᱤᱭᱟᱞᱟᱝ, ᱨᱟᱹᱥᱠᱟᱹᱭᱟᱞᱟᱝ᱾ ᱛᱟᱨᱟᱥ, ᱟᱞᱟᱝ ᱢᱟ ᱜᱟᱰᱟ ᱢᱩᱰᱩ ᱜᱚᱴᱟ ᱵᱟᱜᱟᱱ ᱯᱟᱜᱽᱞᱟ ᱫᱟᱬᱟᱱ ᱠᱟᱱᱟ᱾ ᱟᱢ ᱜᱮ ᱢᱟᱥᱮ ᱞᱟᱹᱭ ᱢᱮ, ᱛᱤᱥᱮᱢ ᱤᱫᱤᱭᱟ ᱟᱯᱮᱭᱟ? ᱩᱱᱟᱹᱝ ᱫᱚ ᱟᱞᱚᱢ ᱞᱚᱜᱚᱱᱚᱜᱼᱟ ᱡᱷᱟᱨᱱᱟ᱾ ᱞᱮᱸᱜᱟ ᱛᱤᱨᱮ ᱢᱮᱲᱦᱮᱫ ᱥᱟᱠᱚᱢ, ᱦᱚᱨᱟᱥ ᱨᱮ ᱠᱮ ᱥᱤᱸᱫᱩᱨ ᱟᱛᱮ ᱟᱢ ᱫᱩᱧ ᱤᱫᱤ ᱢᱮᱭᱟ ᱟᱞᱮ ᱚᱲᱟᱜ᱾ ᱟᱨᱮ, ᱚᱲᱟᱜ ᱢᱟᱧ ᱥᱮᱴᱮᱨ ᱦᱚᱴᱚ ᱠᱟᱜ ᱢᱮᱭᱟ᱾ ᱫᱩ ᱛᱮᱦᱮᱧ ᱫᱚ ᱚᱲᱟᱜ ᱵᱚᱞᱚᱱ ᱢᱮ, ᱤᱧ ᱫᱩᱧ ᱨᱩᱣᱟᱹᱲ ᱠᱟᱱᱟ᱾ ᱮᱱᱟ, ᱤᱧᱤᱧ ᱠᱩᱞᱤᱭᱮᱫ ᱢᱮᱭᱟ, ᱩᱱᱤ ᱫᱚ ᱚᱠᱚᱭ ᱦᱮᱡ ᱞᱮᱱᱟ? ᱜᱚᱲᱚᱢ ᱵᱩᱰᱷᱤ, ᱩᱱᱤ ᱫᱚ ᱤᱧᱤᱡ ᱜᱟᱛᱮ ᱠᱩᱲᱤ ᱟᱡ ᱫᱟᱫᱟ ᱠᱟᱱᱟ᱾ ᱪᱮᱫ? ᱜᱟᱛᱮ ᱠᱩᱲᱤ ᱟᱡ ᱫᱟᱫᱟ? ᱛᱚᱵᱮ ᱩᱱ ᱦᱤᱞᱳᱜ ᱫᱚ ᱚᱠᱚᱭ ᱠᱚᱲᱟ ᱥᱟᱞᱟᱜ ᱟᱨᱦᱚᱸ ᱵᱟᱦᱟ ᱵᱟᱜᱟᱱ ᱨᱮᱫᱚᱢ ᱨᱚᱯᱚᱲ ᱠᱟᱱ ᱛᱟᱦᱮᱸᱫ? ᱮᱱᱟ, ᱪᱮᱫ ᱮᱢ ᱛᱷᱤᱨ ᱟᱠᱟᱱᱟ? ᱞᱟᱹᱭ ᱢᱮ, ᱞᱟᱹᱭ ᱢᱮ, ᱩᱱᱤ ᱫᱚ ᱚᱠᱚᱭ ᱠᱟᱱᱟ? ᱜᱚᱲᱚᱢ ᱵᱩᱰᱷᱤ, ᱩᱱᱤ ᱫᱚ ᱤᱧᱤᱧ ᱠᱩᱥᱤᱭᱟᱭᱟ, ᱤᱧᱤᱧ ᱥᱤᱵᱤᱞᱟᱭᱟ᱾ ᱮᱱᱟ, ᱟᱢ ᱢᱟ ᱛᱮᱦᱮᱧ ᱢᱤᱫᱴᱟᱝ ᱠᱚᱲᱟ ᱠᱷᱟᱱ ᱜᱟᱯᱟ ᱢᱤᱫᱴᱟᱝ ᱠᱚᱲᱟ, ᱛᱮᱦᱮᱧ ᱠᱤᱪᱷᱩ ᱠᱚᱲᱟᱢ ᱵᱚᱫᱚᱞᱮᱫ ᱠᱚᱣᱟ, ᱚᱱᱠᱟ ᱛᱮᱫᱚ ᱟᱢ ᱫᱚ ᱚᱠᱚᱭ ᱠᱩᱥᱤᱭᱟᱢᱟ? ᱡᱟᱦᱟᱸ ᱛᱤᱥ ᱦᱤᱞᱳᱜ ᱥᱤᱠᱲᱤ ᱞᱮᱠᱟ ᱠᱚ ᱡᱚᱜ ᱜᱤᱰᱤ ᱠᱟᱢᱟ, ᱡᱚᱵᱽᱨᱟ ᱞᱮᱠᱟ ᱠᱚ ᱦᱟᱹᱨ ᱜᱤᱰᱤ ᱠᱟᱢᱟ ᱟᱨ ᱥᱟᱜᱟᱫ ᱞᱮᱠᱟ ᱠᱚ ᱵᱟᱪᱷᱟᱣ ᱜᱤᱰᱤ ᱠᱟᱢᱟ᱾ ᱦᱳᱭ ᱜᱚᱲᱚᱢ ᱠᱩᱲᱤ, ᱢᱤᱫ ᱫᱷᱟᱣ ᱨᱩᱯ ᱟᱹᱫᱩᱲ ᱞᱮᱱᱠᱷᱟᱱ ᱠᱩᱝᱠᱟᱹᱞ ᱴᱩᱠᱩᱡ ᱞᱮᱠᱟ ᱠᱚ ᱠᱚᱴᱟᱵ ᱢᱮᱭᱟ, ᱯᱟᱴᱷᱟ ᱰᱮᱠᱪᱤ ᱞᱮᱠᱟ ᱠᱚ ᱵᱟᱪᱷᱟᱣ ᱢᱮᱭᱟ᱾ ᱛᱟᱭᱚᱢ ᱛᱮᱫᱚ ᱟᱢ ᱫᱚ ᱚᱠᱚᱭ ᱠᱩᱥᱤᱭᱟᱢᱟ, ᱟᱢ ᱫᱚ ᱚᱠᱚᱭ ᱤᱫᱤ ᱢᱮᱭᱟ, ᱡᱟᱦᱟᱸ ᱜᱮᱠᱚ ᱢᱮᱛᱟᱢᱟ, ᱱᱮᱛᱟᱨ ᱥᱮᱱᱟᱜ ᱟᱢ ᱠᱚ ᱠᱩᱥᱤᱭᱟᱢᱟ᱾